ᱡᱚᱛᱚ ᱠᱚ ᱡᱚᱦᱟᱨ, ᱤᱧ ᱜᱮ ᱩᱛᱛᱚᱢ ᱦᱟᱸᱥᱫᱟ᱾ ᱟᱨ ᱛᱮᱦᱮᱧ ᱫᱚ ᱢᱤᱫᱴᱮᱡ ᱟᱵᱚ ᱥᱚᱨᱠᱟᱨᱤ ᱪᱟᱹᱠᱨᱤ ᱪᱟᱞᱟᱜ ᱠᱟᱱᱟ, ᱟᱫᱚ ᱚᱱᱟ ᱨᱮᱭᱟᱜ ᱛᱷᱚᱲᱟᱧ ᱞᱟᱹᱭ ᱟᱵᱚᱱᱟ᱾ ᱱᱚᱣᱟ ᱫᱮᱞᱟ ᱱᱚᱣᱟ ᱵᱷᱤᱰᱤᱭᱳ ᱨᱮ ᱡᱚᱲᱟᱣ ᱛᱟᱦᱮᱱ ᱯᱮ᱾ DME, ᱚᱠᱟᱴᱟᱜ ᱫᱚ ᱰᱟᱭᱨᱮᱠᱴᱚᱨ ᱚᱯᱷ ᱢᱮᱰᱤᱠᱮᱞ ᱮᱰᱩᱠᱮᱥᱚᱱ, ᱚᱱᱟ 2008ᱴᱤ ᱯᱳᱥᱴ ᱢᱮᱱᱟᱜᱼᱟ᱾ ᱟᱫᱚ ᱱᱚᱣᱟ ᱨᱮ ᱯᱮ ᱞᱮᱠᱟᱱᱟᱜ ᱤᱭᱟᱹ ᱢᱮᱱᱟᱜᱼᱟ, ᱴᱮᱠᱱᱤᱠᱮᱞ, ᱱᱚᱱ ᱴᱮᱠᱱᱤᱠᱮᱞ ᱟᱨ ᱜᱨᱮᱰ 3, ᱜᱨᱮᱰ 4 ᱨᱮᱭᱟᱜ ᱦᱚᱸ ᱢᱮᱱᱟᱜᱼᱟ᱾ ᱟᱫᱚ ᱡᱚᱛᱚ ᱵᱚᱭᱦᱟ ᱠᱚᱴᱷᱮᱱ ᱱᱮᱦᱚᱨ ᱛᱟᱦᱮᱱ ᱠᱟᱱᱟ, ᱡᱮᱢᱚᱱ ᱵᱚᱱ ᱮᱯᱞᱟᱭ᱾ ᱟᱨ ᱱᱚᱣᱟ ᱨᱮ ᱮᱯᱞᱤᱠᱮᱥᱚᱱ ᱡᱟᱦᱟᱱ ᱯᱷᱤᱥ, ᱮᱯᱞᱤᱠᱮᱥᱚᱱ ᱚᱱᱞᱟᱭᱤᱱ ᱯᱷᱤᱥ ᱫᱚ ᱵᱟᱝ ᱦᱩᱭᱩᱜᱼᱟ, ᱮᱠᱮᱱ exchange card, online exchange card apply ᱞᱟᱹᱜᱤᱫ ᱯᱷᱤᱥ ᱡᱟᱹᱨᱩᱲᱟ᱾ ᱟᱨ ᱚᱱᱟ ᱞᱟᱹᱜᱤᱫ ᱛᱮᱫᱚ ᱡᱳᱜᱟᱡᱳᱜᱽ ᱯᱮ, ᱛᱤᱱᱟᱹᱜ ᱞᱟᱜᱟᱜ ᱠᱟᱱᱟ ᱚᱱᱟᱧ ᱞᱟᱹᱭ ᱟᱵᱚᱱᱟ ᱦᱟᱸᱜ ᱵᱷᱤᱰᱤᱭᱳ ᱨᱮ ᱠᱚᱢᱮᱱᱴ ᱠᱟᱛᱮ ᱠᱩᱞᱤᱧ ᱯᱮ᱾ ᱟᱨ ᱚᱱᱟ ᱵᱷᱤᱰᱤᱭᱳ ᱨᱮ ᱦᱟᱸᱜ ᱤᱧᱟᱹᱜ ᱰᱤᱥᱠᱨᱤᱯᱥᱚᱱ ᱨᱮ ᱚᱱᱟ ᱨᱮᱭᱟᱜ ᱤᱧᱟᱹᱜ ᱠᱚᱱᱴᱟᱠᱴ ᱱᱟᱢᱵᱟᱨ ᱤᱧ ᱮᱢ ᱠᱟᱜᱼᱟ, ᱚᱱᱟ ᱦᱳᱣᱟᱴᱥᱮᱯ ᱱᱟᱢᱵᱟᱨ, ᱚᱱᱟ ᱨᱮᱯᱮ ᱪᱮᱴᱤᱝ ᱫᱟᱲᱮᱭᱟᱜᱼᱟ᱾ ᱟᱨ ᱚᱸᱰᱮ ᱠᱷᱚᱡ ᱜᱮ ᱡᱚᱛᱚᱧ ᱞᱟᱹᱭ ᱫᱟᱲᱮᱭᱟᱜᱼᱟ᱾ ᱟᱫᱚ ᱫᱮᱞᱟ ᱵᱤᱱ ᱵᱤᱞᱚᱢ ᱟᱛᱮ ᱫᱮᱞᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ, ᱪᱮᱫ ᱞᱮᱠᱟ ᱚᱱᱟ ᱨᱮᱭᱟᱜ ᱮᱯᱞᱟᱭ᱾ ᱯᱷᱟᱭᱱᱟᱞᱤ ᱱᱤᱛᱚᱜ ᱫᱚ ᱥᱴᱟᱨᱴ ᱚᱱᱞᱟᱭᱤᱱ ᱮᱦᱚᱵ ᱮᱱᱟ᱾ ᱱᱤᱛᱚᱜ ᱪᱮᱫ ᱞᱮᱠᱟ, ᱚᱠᱟ ᱞᱮᱠᱟ ᱯᱷᱚᱨᱢ ᱯᱷᱤᱞᱟᱯ ᱡᱟᱹᱨᱩᱲᱟ, ᱫᱮ ᱚᱱᱟ ᱵᱚᱱ ᱧᱮᱞᱟ᱾ ᱯᱟᱹᱦᱤᱞ ᱨᱮ ᱧᱩᱛᱩᱢ ᱚᱞ ᱦᱩᱭᱩᱜᱼᱟ, ᱟᱯᱱᱟᱨᱟᱜ ᱧᱩᱛᱩᱢ ᱮᱯᱞᱤᱠᱮᱱᱴ, ᱟᱨ father's name, mother's name, date of birth, ᱱᱚᱣᱟ ᱠᱚᱫᱚ ᱯᱷᱤᱞ ᱠᱮᱫᱟ᱾ ᱟᱨ ᱱᱤᱛᱚᱜ ᱥᱟᱨᱮᱡᱟᱜ ᱟᱨᱦᱚᱸ ᱤᱭᱟᱹ ᱨᱮᱭᱟᱜ ᱢᱮᱱᱟᱜᱼᱟ, ᱢᱳᱵᱟᱭᱤᱞ ᱱᱟᱢᱵᱟᱨ᱾ ᱟᱫᱚ ᱚᱱᱟ ᱢᱳᱵᱟᱭᱤᱞ ᱱᱟᱢᱵᱟᱨ ᱚᱠᱟᱴᱟᱜ ᱪᱟᱹᱞᱩᱜᱼᱟ, ᱚᱱᱟ ᱢᱳᱵᱟᱭᱤᱞ ᱱᱟᱢᱵᱟᱨ ᱵᱚᱱ ᱮᱢᱟ, 9954893582᱾ ᱟᱨ ᱱᱚᱣᱟ ᱨᱮ ᱢᱤᱫᱴᱮᱡ OTP ᱪᱟᱞᱟᱜᱼᱟ᱾ ᱟᱨ ᱯᱷᱳᱴᱳ ᱟᱨ ᱥᱤᱜᱽᱱᱮᱪᱟᱨ ᱟᱯᱞᱳᱰ ᱦᱩᱭᱱᱟ᱾ ᱟᱨ ᱱᱚᱰᱮ ᱫᱚ ᱚᱠᱟᱴᱟᱜ ᱯᱟᱥᱣᱟᱨᱰ ᱵᱚᱱ ᱫᱚᱦᱚᱭ, ᱚᱱᱟ ᱫᱚ ᱢᱚᱱ ᱨᱮᱵᱚᱱ ᱫᱚᱦᱚ ᱠᱟᱜᱼᱟ᱾ ᱮᱱᱛᱮ ᱱᱚᱣᱟ ᱯᱟᱥᱣᱟᱨᱰ ᱜᱮ ᱛᱟᱭᱚᱢ ᱛᱮ ᱞᱚᱜᱤᱱ ᱥᱚᱢᱚᱭ ᱡᱟᱹᱨᱩᱲᱟ, ᱚᱱᱟᱛᱮ ᱛᱷᱚᱲᱟ ᱜᱟᱱ ᱠᱚᱢᱚᱱ ᱧᱚᱜ ᱫᱚᱦᱚ ᱠᱟᱜ ᱡᱟᱹᱨᱩᱲᱟ, ᱚᱠᱟ ᱠᱚ ᱫᱚ ᱫᱤᱥᱟᱹ ᱛᱟᱦᱮᱱ ᱚᱱᱠᱟᱱᱟᱜ ᱯᱟᱥᱣᱟᱨᱰ᱾ ᱟᱨ ᱱᱚᱣᱟ ᱠᱚ ᱯᱷᱤᱞᱟᱯ, ᱱᱚᱰᱮ ᱯᱟᱥᱣᱟᱨᱰ ᱞᱟᱜᱟᱣ ᱠᱟᱛᱮ ᱱᱚᱰᱮ self declaration of the candidate, ᱱᱚᱣᱟ ᱚᱸᱰᱮ ᱢᱤᱫᱴᱮᱡ ᱵᱚᱠᱥ ᱢᱮᱱᱟᱜᱼᱟ, ᱱᱚᱣᱟ ᱨᱮ ᱴᱤᱠ ᱡᱟᱹᱨᱩᱲᱟ᱾ ᱟᱨ ᱱᱚᱣᱟ ᱨᱮ ᱟᱨᱦᱚᱸ ᱢᱮᱱᱫᱟ important notes, please recheck the application form before final submit᱾ ᱢᱟᱱᱮ ᱯᱷᱟᱭᱱᱟᱞ ᱥᱟᱵᱢᱤᱴ ᱞᱟᱦᱟᱨᱮ, ᱱᱚᱣᱟ ᱱᱤᱛᱚᱜ ᱱᱚᱰᱮ ᱥᱟᱵᱢᱤᱴ ᱞᱟᱦᱟᱨᱮ ᱵᱚᱱ ᱧᱮᱞ ᱫᱚᱦᱲᱟᱭᱟ, ᱡᱟᱦᱟᱸ ᱠᱚᱨᱮ ᱵᱷᱩᱞ ᱮᱢᱟᱱ ᱢᱮᱱᱟᱜ ᱠᱷᱟᱡ ᱱᱤᱭᱟᱹ ᱛᱮᱵᱚᱱ ᱥᱩᱫᱷᱨᱟᱹᱣ ᱫᱟᱲᱮᱭᱟᱜᱼᱟ᱾ ᱧᱩᱛᱩᱢ ᱵᱚᱱ ᱧᱮᱞ ᱫᱟ, ᱰᱮᱴ ᱚᱯᱷ ᱵᱟᱨᱛᱷ, ᱟᱛᱳ ᱠᱚ, ᱱᱚᱣᱟ ᱠᱚᱵᱚᱱ ᱧᱮᱞ ᱫᱚᱦᱲᱟᱭᱟ᱾ ᱚᱱᱟ ᱠᱚᱨᱮ ᱵᱷᱩᱞ ᱮᱢᱟᱱ ᱛᱟᱦᱮᱱ ᱠᱷᱟᱡ ᱵᱚᱱ ᱡᱩᱛ ᱫᱟᱲᱮᱭᱟᱜᱼᱟ, ᱟᱨ ᱠᱷᱟᱡ ᱯᱷᱟᱭᱱᱟᱞ ᱥᱟᱵᱢᱤᱴ ᱠᱟᱛᱮ ᱫᱚ ᱛᱟᱭᱚᱢ ᱛᱮ ᱵᱟᱝ ᱡᱩᱛᱩᱜᱼᱟ᱾ ᱱᱚᱣᱟ ᱡᱚᱛᱚ ᱴᱷᱤᱠ ᱜᱮᱭᱟ᱾ ᱱᱤᱛᱚᱜ ᱫᱚ ᱱᱚᱰᱮ ᱟᱨᱦᱚᱸᱧ ᱴᱤᱠ ᱫᱟ, ᱱᱚᱣᱟᱴᱟᱜ ᱨᱮᱦᱚᱸ ᱤᱢᱯᱚᱨᱴᱮᱱᱴ ᱱᱳᱴ ᱱᱚᱰᱮ ᱦᱚᱸ ᱴᱤᱠ ᱦᱩᱭᱩᱜᱼᱟ᱾ ᱟᱨ ᱱᱚᱰᱮ ᱯᱷᱟᱭᱱᱟᱞ ᱥᱟᱵᱢᱤᱴ ᱨᱮ ᱠᱞᱤᱠ ᱡᱟᱹᱨᱩᱲᱟ᱾ ᱨᱮᱡᱤᱥᱴᱟᱨ ᱥᱟᱠᱥᱮᱥᱯᱷᱩᱞ ᱛᱟᱭᱱᱚᱢ ᱱᱚᱣᱟ ᱢᱤᱫᱴᱮᱡ ᱮᱠᱱᱚᱞᱮᱡᱽᱢᱮᱱᱴ ᱱᱟᱢᱵᱟᱨ ᱧᱟᱢᱚᱜᱼᱟ, ᱱᱚᱣᱟ ᱢᱚᱡᱽ ᱛᱮᱵᱚᱱ ᱯᱨᱤᱱᱴ ᱟᱣᱩᱴ ᱠᱟᱛᱮ ᱵᱚᱱ ᱫᱚᱦᱚ ᱠᱟᱜᱼᱟ᱾ ᱱᱚᱣᱟ ᱨᱮᱜᱮ ᱡᱚᱛᱚ ᱰᱤᱴᱮᱞᱥ ᱢᱮᱱᱟᱜᱼᱟ᱾ ᱱᱚᱣᱟ ᱫᱚ ᱞᱚᱜᱤᱱ ᱯᱮᱡᱽ ᱠᱟᱱᱟ, ᱟᱨ ᱱᱚᱰᱮ ᱫᱚ ᱵᱟᱨ ᱞᱮᱠᱟ ᱛᱮᱵᱚᱱ ᱞᱚᱜᱤᱱ ᱫᱟᱲᱮᱭᱟᱜᱼᱟ, ᱮᱯᱞᱤᱠᱮᱥᱚᱱ ᱱᱟᱢᱵᱟᱨ ᱛᱮᱦᱚᱸ ᱞᱚᱜᱤᱱᱚᱜᱼᱟ ᱟᱨ ᱢᱳᱵᱟᱭᱤᱞ ᱱᱟᱢᱵᱟᱨ ᱛᱮᱦᱚᱸ᱾ ᱟᱫᱚ ᱤᱧ ᱫᱚ ᱢᱳᱵᱟᱭᱤᱞ ᱱᱟᱢᱵᱟᱨ ᱛᱮᱧ ᱞᱚᱜᱤᱱ ᱛᱟᱵᱚᱱᱟ᱾ ᱱᱚᱣᱟ ᱵᱷᱤᱰᱤᱭᱳ ᱞᱟᱭᱤᱠ ᱯᱮ, ᱥᱮᱭᱟᱨ ᱯᱮ, ᱟᱨ ᱱᱚᱰᱮ ᱥᱟᱵᱥᱠᱨᱟᱭᱤᱵ ᱵᱟᱴᱚᱱ ᱨᱮ ᱠᱞᱤᱠ ᱠᱟᱛᱮ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ, ᱡᱚᱛᱚ ᱠᱷᱚᱡ ᱞᱟᱦᱟᱨᱮ ᱱᱟᱣᱟ ᱱᱟᱣᱟ ᱵᱷᱤᱰᱤᱭᱳ ᱯᱮ ᱧᱟᱢᱟ᱾ ᱟᱨ ᱜᱷᱟᱱᱴᱤ ᱚᱠᱟᱴᱟᱜ ᱵᱮᱞ ᱟᱭᱠᱚᱱ ᱢᱮᱱᱟᱜᱼᱟ, ᱚᱱᱟ ᱦᱚᱸ ᱫᱟᱵᱟᱣ ᱠᱟᱛᱟ ᱵᱚᱱ ᱯᱮ, ᱚᱱᱟ ᱫᱚ ᱱᱚᱰᱮ ᱯᱨᱤᱱᱴ, ᱱᱚᱰᱮ ᱢᱮᱱᱟᱜᱼᱟ ᱯᱷᱳᱴᱳ ᱞᱟᱛᱟᱨ ᱨᱮ ᱯᱨᱤᱱᱴ ᱮᱯᱞᱤᱠᱮᱥᱚᱱ, ᱱᱚᱣᱟ ᱨᱮᱵᱚᱱ ᱠᱞᱤᱠᱟ ᱟᱨ ᱟᱵᱚᱣᱟᱜ ᱚᱠᱟᱴᱟᱜ ᱮᱯᱞᱤᱠᱮᱥᱚᱱ ᱚᱱᱟ ᱵᱚᱱ ᱯᱨᱤᱱᱴ ᱟᱣᱩᱴ ᱠᱟᱜᱼᱟ ᱟᱨ ᱚᱱᱟ ᱢᱚᱡᱽ ᱛᱮ ᱫᱚᱦᱚ ᱠᱟᱜ ᱡᱟᱹᱨᱩᱲᱟ᱾ ᱮᱯᱞᱟᱭ ᱨᱮ ᱯᱨᱚᱥᱮᱥ ᱫᱚ ᱟᱹᱰᱤ ᱫᱚ ᱵᱟᱝ ᱡᱷᱟᱹᱞᱟ, ᱥᱤᱢᱯᱚᱞ ᱜᱮᱭᱟ᱾ ᱟᱫᱚ ᱥᱤᱥᱴᱮᱢ ᱠᱚ ᱵᱟᱝ ᱛᱟᱦᱮᱱ ᱠᱷᱟᱡ ᱫᱚ ᱛᱷᱚᱲᱟ ᱜᱟᱱ ᱦᱟᱨᱚᱱ ᱧᱚᱜ ᱜᱮᱭᱟ᱾ ᱟᱫᱚ ᱚᱱᱟᱛᱮ ᱵᱤᱥᱮᱥ ᱠᱟᱭᱛᱮ ᱫᱚᱠᱟᱱ ᱠᱚᱨᱮ ᱮᱢᱟᱱ ᱵᱚᱱ ᱪᱟᱞᱟᱣ ᱠᱟᱛᱮ ᱵᱚᱱ ᱠᱚᱨᱟᱣ ᱞᱮᱠᱷᱟᱡ ᱜᱮ ᱢᱚᱡᱽ ᱦᱩᱭᱩᱜᱼᱟ᱾ ᱟᱨ ᱡᱩᱫᱤ ᱟᱰᱮᱯᱟᱥᱮ ᱱᱚᱣᱟ ᱪᱮᱱᱮᱞ ᱛᱤᱱᱟᱹᱜ ᱯᱮ ᱧᱮᱞᱮᱫ ᱠᱟᱱ, ᱤᱧ ᱨᱮᱱ ᱟᱰᱮᱯᱟᱥᱮ ᱵᱷᱤᱭᱩᱣᱟᱨ ᱠᱚ ᱢᱮᱱᱟᱜ ᱯᱮ ᱠᱷᱟᱡ, ᱤᱧ ᱴᱷᱮᱡ ᱦᱮᱡ ᱠᱟᱛᱮ ᱱᱚᱣᱟ ᱚᱱᱞᱟᱭᱤᱱ ᱯᱮ ᱠᱚᱨᱟᱣ ᱫᱟᱲᱮᱭᱟᱜᱼᱟ᱾ ᱤᱧ ᱚᱱᱞᱟᱭᱤᱱ ᱤᱧ ᱠᱚᱨᱟᱣ ᱮᱫᱟ᱾ ᱨᱤᱥᱤᱯᱴ ᱯᱨᱤᱱᱴ ᱟᱣᱩᱴ ᱦᱩᱭᱩᱜ ᱠᱟᱱᱟ, ᱱᱤᱛᱚᱜ ᱫᱚ ᱯᱨᱚᱥᱮᱥ ᱨᱮ ᱢᱮᱱᱟᱜᱼᱟ᱾ ᱟᱨ ᱱᱚᱣᱟ ᱦᱩᱭ ᱞᱮᱱ ᱠᱷᱟᱡ ᱜᱮ ᱚᱸᱰᱮ ᱜᱮ ᱱᱚᱣᱟ ᱵᱷᱤᱰᱤᱭᱳ ᱫᱚᱧ ᱢᱩᱪᱟᱹᱫ ᱮᱫᱟ᱾ ᱟᱨᱦᱚᱸ ᱥᱟᱨᱮᱡᱟᱜ ᱵᱷᱤᱰᱤᱭᱳ ᱨᱮ ᱚᱱᱠᱟ ᱜᱮ ᱡᱚᱲᱟᱣ ᱛᱟᱦᱮᱱ ᱛᱟᱵᱚᱱ ᱯᱮ᱾ ᱟᱨ ᱱᱚᱣᱟ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ, ᱡᱮᱢᱚᱱ ᱡᱚᱛᱚ ᱠᱷᱚᱡ ᱱᱚᱝᱠᱟ ᱜᱮ ᱱᱟᱣᱟ ᱱᱟᱣᱟ ᱵᱷᱤᱰᱤᱭᱳᱧ ᱟᱹᱜᱩᱭᱮᱫᱟ, ᱟᱯᱮ ᱜᱮ ᱡᱚᱛᱚ ᱠᱷᱚᱡ ᱞᱟᱦᱟ ᱨᱮᱯᱮ ᱧᱟᱢ᱾ ᱟᱨ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱛᱮ ᱪᱮᱫ ᱞᱮᱠᱟ ᱯᱮ ᱧᱮᱞ ᱠᱮᱫᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱣᱟ ᱵᱷᱤᱰᱤᱭᱳ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ, ᱱᱚᱝᱠᱟ ᱜᱮ ᱟᱨᱦᱚᱸᱧ ᱟᱹᱜᱩ ᱵᱚᱱᱟ ᱱᱟᱣᱟ ᱱᱟᱣᱟ ᱡᱚᱵ ᱨᱮᱭᱟᱜ, ᱡᱚᱵ ᱵᱟᱵᱚᱫ, ᱪᱟᱹᱠᱨᱤ ᱵᱟᱵᱚᱫ ᱛᱮ ᱤᱱᱯᱷᱚᱨᱢᱮᱥᱚᱱ ᱠᱚ, ᱟᱨ ᱪᱮᱫ ᱞᱮᱠᱟ ᱮᱯᱞᱟᱭ ᱡᱟᱹᱨᱩᱲᱟ ᱚᱱᱟ ᱨᱮᱭᱟᱜ ᱦᱚᱸ ᱢᱚᱡᱽ ᱯᱨᱚᱥᱮᱥ ᱯᱷᱩᱞ ᱥᱴᱮᱯ ᱴᱩ ᱥᱴᱮᱯ ᱤᱧ ᱟᱹᱜᱩ ᱵᱚᱱᱟ, ᱵᱩᱡᱷᱟᱹᱣ ᱫᱟᱲᱮᱭᱟᱜ ᱵᱚᱱ᱾ ᱟᱨ ᱥᱟᱱᱛᱟᱲ ᱛᱮ, ᱱᱚᱣᱟ ᱫᱚ ᱯᱷᱩᱞ ᱥᱟᱱᱛᱟᱲ ᱛᱮ, ᱢᱤᱢᱤᱫ ᱦᱚᱲ ᱫᱚ ᱤᱝᱞᱤᱥ ᱛᱮᱵᱚᱱ ᱵᱩᱡᱷᱟᱹᱣ ᱠᱟᱜᱼᱟ, ᱚᱱᱟᱛᱮ ᱤᱧ ᱱᱚᱣᱟ ᱥᱟᱱᱛᱟᱲ ᱛᱮᱧ ᱵᱩᱡᱷᱟᱹᱣ ᱦᱚᱪᱚ ᱵᱚᱱ ᱨᱮᱭᱟᱜ ᱤᱧ ᱠᱩᱨᱩᱢᱩᱴᱩᱭᱟ ᱟᱨ ᱯᱮ ᱵᱩᱡᱷᱟᱹᱣ ᱫᱟᱲᱮᱭᱟᱜᱼᱟ᱾ ᱟᱨ ᱚᱱᱟᱛᱮ ᱱᱚᱣᱟ ᱵᱷᱤᱰᱤᱭᱳ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ ᱟᱨ ᱟᱯᱮ ᱨᱮᱱ ᱜᱟᱛᱮ ᱠᱚ ᱴᱷᱮᱱ ᱥᱮᱭᱟᱨ ᱯᱮ, ᱡᱟᱛᱮ ᱩᱱᱠᱩ ᱦᱚᱸ ᱱᱚᱣᱟ ᱪᱟᱹᱠᱨᱤ ᱵᱟᱵᱚᱫ ᱨᱮ ᱮᱯᱞᱟᱭ ᱞᱟᱹᱜᱤᱫ ᱥᱮ ᱮᱯᱞᱟᱭ ᱠᱚ ᱢᱮᱱᱮᱫ ᱠᱟᱱ ᱠᱷᱟᱡ, ᱡᱮᱢᱚᱱ ᱚᱠᱟ ᱠᱚ ᱵᱟᱠᱚ ᱵᱩᱡᱷᱟᱹᱣᱮᱫ ᱠᱟᱱ, ᱩᱱᱠᱩᱣᱟᱜ ᱰᱟᱣᱩᱴ ᱚᱱᱟ ᱠᱚ ᱠᱞᱤᱭᱟᱨᱚᱜ᱾ ᱟᱨ ᱱᱚᱰᱮ ᱜᱮ ᱛᱚᱵᱮᱧ ᱢᱩᱪᱟᱹᱫ ᱠᱮᱫᱟ᱾ ᱢᱟ ᱛᱚᱵᱮ ᱡᱚᱛᱚ ᱠᱚ ᱟᱨᱦᱚᱸ ᱢᱩᱪᱟᱹᱫ ᱨᱮ ᱡᱚᱦᱟᱨ᱾